ᱟᱹᱰᱤ ᱰᱮᱧᱡᱟᱨ ᱮ ᱧᱮᱞᱚᱜ ᱠᱟᱱᱟ᱾ ᱵᱩᱨᱩ ᱠᱚᱨᱮ ᱡᱩᱫᱤ ᱱᱚᱝᱠᱟᱱ ᱠᱚᱫᱚᱢ ᱧᱟᱢᱟ ᱠᱚᱣᱟ, ᱢᱮᱱᱠᱷᱟᱱ ᱫᱚ ᱟᱹᱰᱤ ᱵᱟᱝ ᱴᱷᱤᱠᱮᱢ ᱫᱟᱹᱲᱟ᱾ ᱮᱭ ᱛᱚ, nice. This is Bangalore elephant. ᱵᱟᱧᱪᱟ᱾ ᱦᱟᱭ᱾ ᱵᱟᱵᱟᱨᱮ᱾ ᱦᱮᱞᱳ᱾ अभी रुकना। ᱡᱤᱨᱟᱯ᱾ Giraffe, giraffe. ᱛᱚ, ᱱᱤᱭᱟᱹ ᱦᱟᱱᱛᱮ ᱨᱮ ᱢᱤᱫᱴᱮᱱ ᱡᱤᱨᱟᱯ ᱯᱮ ᱧᱮᱞ ᱫᱟᱲᱮᱭᱟᱭ ᱠᱟᱱᱟ᱾ ᱦᱟᱹᱱᱤ ᱦᱟᱸᱰᱮ ᱢᱤᱫᱴᱮᱱ ᱪᱚᱴ ᱨᱮ ᱢᱮᱱᱟᱭᱟ᱾ ᱯᱮ ᱧᱮᱞ ᱫᱟᱲᱮᱭᱟᱜ ᱠᱟᱱᱟ ᱠᱟᱱ ᱛᱟᱵᱚᱱᱟ, ᱢᱤᱫᱴᱮᱱ ᱫᱷᱤᱨᱤ ᱠᱷᱚᱱ ᱫᱟᱜ ᱦᱤᱡᱩᱜ ᱠᱟᱱᱟ᱾ ᱛᱚ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱩᱭ ᱠᱚᱲᱟ ᱛᱟᱞᱮ ᱫᱚ ᱱᱟᱜ ᱠᱚᱲᱟ ᱫᱷᱟᱨᱟ ᱧᱚᱜ ᱜᱮ ᱛᱟᱞᱮᱭᱟ᱾ ଏଠାରେ ବେଶୀ ଲୋକ ବସୁଛନ୍ତି ନା? ବେଶୀ ଲୋକ ବସୁଛନ୍ତି ନା? ଏଇଟା ମସ୍ତ ହେଇଛି ରେ। ମସ୍ତ ହେଇଛି। ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱟᱹᱰᱤ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱱᱟᱜ ᱥᱮᱛᱟᱜ ᱥᱮᱛᱟᱜ ᱱᱚᱜᱼᱚᱭ ᱨᱮᱰᱤ ᱦᱩᱭ ᱠᱟᱱᱟ ᱟᱨ ᱪᱟᱞᱟᱜ ᱠᱟᱱᱟᱞᱮ ᱱᱟᱦᱟᱜ ᱢᱤᱫᱴᱟᱝ ᱡᱩ ᱛᱮᱞᱮ ᱪᱟᱞᱟᱜ ᱠᱟᱱᱟ᱾ ᱛᱚ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱤᱧ ᱢᱟᱲᱟᱝ ᱛᱤᱧ ᱦᱮᱡ ᱟᱠᱟᱱᱟ ᱟᱨ ᱤᱧ ᱨᱮᱱ ᱡᱚᱴᱟᱣ ᱱᱟᱦᱟᱜ ᱠᱚ ᱦᱤᱡᱩᱜᱼᱟ ᱠᱚ, ᱛᱟᱭᱚᱢ ᱠᱷᱚᱱ ᱠᱚ ᱦᱤᱡᱩᱜᱼᱟ ᱱᱟᱦᱟᱜ, ᱨᱮᱰᱤ ᱵᱟᱲᱟᱜ ᱠᱟᱱ ᱜᱮᱭᱟ ᱠᱚ᱾ ᱧᱮᱞ ᱠᱟᱱᱟ ᱯᱮ, ᱱᱤᱛᱚᱜ ᱫᱚ ᱯᱩᱨᱟᱹ ᱡᱚᱛᱚ ᱠᱚᱲᱟ ᱠᱚ ᱨᱮᱰᱤ ᱦᱩᱭ ᱠᱟᱱᱟ ᱟᱨ ᱱᱩᱠᱩ ᱫᱚ ᱡᱚᱛᱚ ᱤᱧ ᱨᱮᱱ ᱡᱚᱴᱟᱣ ᱠᱟᱱᱟ ᱠᱚ᱾ ᱟᱨ ᱱᱟᱦᱟᱜ ᱞᱮ ᱪᱟᱞᱟᱜ ᱠᱟᱱᱟᱞᱮ ᱵᱟᱱᱟᱨᱜᱷᱟᱴᱟ ᱱᱟᱦᱟᱜ, ᱱᱚᱰᱮ ᱠᱷᱚᱱ ᱞᱮ ᱪᱟᱞᱟᱜᱼᱟ ᱵᱚᱥ ᱥᱴᱚᱯᱮᱡᱽ, ᱵᱚᱥ ᱥᱴᱚᱯᱮᱡᱽ ᱠᱷᱚᱱ ᱱᱟᱦᱟᱜ ᱞᱮ ᱵᱚᱥ ᱨᱮ ᱫᱮᱡ ᱠᱟᱛᱮ ᱱᱟᱦᱟᱜ ᱞᱮ ᱪᱟᱞᱟᱜᱼᱟ ᱢᱟᱡᱮᱥᱴᱤᱠ, ᱢᱟᱡᱮᱥᱴᱤᱠ ᱠᱷᱚᱱ ᱫᱩᱥᱨᱟᱹ ᱵᱚᱥ ᱪᱮᱧᱡᱽ ᱠᱟᱛᱮ ᱱᱟᱦᱟᱜ ᱞᱮ ᱪᱟᱞᱟᱜᱼᱟ ᱵᱟᱱᱟᱨᱜᱷᱟᱴᱟ᱾ ᱛᱚ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ, ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱱᱟᱦᱟᱜ᱾ ᱟᱨ ᱟᱹᱰᱤ ᱡᱩ ᱱᱟᱦᱟᱜ ᱞᱮ ᱪᱟᱞᱟᱜ ᱠᱟᱱᱟ, ᱢᱟᱱᱮ ᱫᱚ ᱵᱚᱦᱩᱛ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ, ᱛᱚ ᱧᱮᱞ ᱛᱟᱵᱚᱱ ᱯᱮ ᱠᱚᱱᱴᱤᱱᱤᱭᱩ ᱵᱷᱤᱰᱤᱭᱳ᱾ ᱱᱤᱛᱚᱜ ᱫᱚ ᱢᱟᱡᱮᱥᱴᱤᱠ ᱞᱮ ᱥᱮᱴᱮᱨ ᱟᱠᱟᱱᱟ᱾ ᱛᱚ ᱱᱚᱰᱮ ᱱᱟᱦᱟᱜ ᱠᱤᱪᱷᱩ ᱞᱮ ᱡᱚᱢ ᱵᱟᱲᱟ ᱧᱚᱜᱟᱞᱮ, ᱥᱮᱛᱟᱜ ᱨᱮᱞᱮ ᱦᱮᱡ ᱟᱠᱟᱱᱟ ᱥᱮ ᱠᱟᱹᱴᱤᱡ ᱞᱮ ᱵᱨᱮᱠᱯᱷᱟᱥᱴ ᱧᱚᱜᱟ, ᱛᱟᱨᱯᱚᱨᱮ ᱱᱟᱦᱟᱜ ᱞᱮ ᱪᱟᱞᱟᱜᱼᱟ ᱵᱟᱱᱟᱨᱜᱷᱟᱴᱟ ᱞᱟᱹᱜᱤᱫ᱾ ᱟᱨ ᱛᱮᱦᱮᱧ ᱫᱚ ᱱᱟᱦᱟᱜ ᱵᱚᱥ ᱛᱮᱞᱮ ᱦᱮᱡ ᱮᱱᱟ, ᱩᱱᱫᱤᱱ ᱫᱚ ᱢᱮᱴᱨᱳ ᱛᱮᱞᱮ ᱪᱟᱞᱟᱜ ᱛᱟᱦᱮᱸᱫ, ᱟᱨ ᱛᱮᱦᱮᱧ ᱫᱚ ᱥᱮᱛᱟᱜ ᱨᱮᱞᱮ ᱩᱰᱩᱠ ᱮᱱᱟ ᱥᱮ, ᱟᱨ ᱥᱮᱛᱟᱜ ᱨᱮᱫᱚ ᱩᱱᱟᱹᱜ ᱵᱚᱥ ᱵᱷᱤᱲ ᱦᱚᱸ ᱵᱟᱭ ᱛᱟᱦᱮᱸ ᱠᱚᱜᱼᱟ ᱟᱨ ᱴᱨᱟᱯᱷᱤᱠ ᱦᱚᱸ ᱡᱟᱢ ᱵᱟᱭ ᱛᱟᱦᱮᱸ ᱠᱚᱜᱼᱟ, ᱚᱱᱟᱛᱮ ᱟᱞᱮ ᱛᱮᱦᱮᱧ ᱥᱮᱛᱟᱜ ᱵᱚᱥ ᱛᱮᱞᱮ ᱦᱮᱡ ᱮᱱᱟ᱾ ᱛᱚ ᱱᱚᱰᱮ ᱱᱟᱜ ᱡᱚᱢ ᱵᱟᱲᱟ ᱠᱟᱛᱮ ᱱᱟᱦᱟᱜ ᱞᱮ ᱨᱩᱣᱟᱹᱲᱟ᱾ ᱱᱚᱰᱮ ᱱᱟᱜ ᱠᱤᱪᱷᱩ ᱠᱚᱲᱟ ᱠᱚ ᱢᱮᱱᱟᱜ ᱠᱚ ᱛᱟᱞᱮ, ᱠᱤᱨᱤᱧ ᱵᱟᱲᱟᱭᱟ ᱠᱚ ᱡᱚᱢᱟᱜ ᱱᱟᱦᱟᱜ, ᱪᱮᱫ ᱠᱚ ᱠᱤᱨᱤᱧᱟ, ᱛᱟᱨᱯᱚᱨᱮ ᱱᱟᱦᱟᱜ ᱟᱞᱮ ᱡᱚᱢ ᱠᱟᱛᱮ ᱞᱮ ᱪᱟᱞᱟᱜᱼᱟ ᱱᱟᱦᱟᱜ᱾ ᱛᱚ ᱜᱟᱛᱮ ᱠᱚ, ᱱᱚᱰᱮ ᱱᱟᱦᱟᱜ ᱠᱟᱹᱴᱤᱡ ᱞᱮ ᱡᱚᱢ ᱧᱚᱜ ᱜᱮᱭᱟ ᱞᱮ ᱥᱮᱛᱟᱜ ᱡᱚᱢᱟᱜ ᱱᱟᱦᱟᱜ᱾ ᱛᱚ ᱧᱮᱞ ᱫᱟᱲᱮᱭᱟᱜ ᱠᱟᱱᱟ ᱯᱮ, ᱡᱚᱛᱚ ᱡᱚᱴᱟᱣ ᱠᱚ ᱱᱚᱰᱮ ᱠᱚ ᱛᱤᱸᱜᱩ ᱟᱠᱟᱱᱟ᱾ ᱦᱟᱱᱛᱮ ᱨᱮ ᱞᱚᱠᱥᱢᱚᱬ ᱵᱷᱟᱭ ᱢᱮᱱᱟᱭᱟ, ᱱᱚᱛᱮ ᱨᱮ ᱠᱟᱨᱛᱤᱠ ᱢᱮᱱᱟᱭᱟ, ᱱᱚᱛᱮ ᱨᱮ ᱨᱚᱧᱡᱚᱱ ᱵᱷᱟᱭ ᱢᱮᱱᱟᱭᱟ, ᱱᱚᱛᱮ ᱨᱮ ᱟᱥᱤᱠ ᱢᱮᱱᱟᱭᱟ᱾ ᱛᱚ ᱱᱚᱰᱮ ᱱᱟᱦᱟᱜ ᱡᱚᱢ ᱵᱟᱲᱟ ᱠᱟᱛᱮ ᱱᱟᱦᱟᱜ ᱞᱮ ᱪᱟᱞᱟᱜᱼᱟ᱾ ᱛᱚ ᱫᱮᱞᱟ ᱵᱚ ᱡᱚᱢ ᱞᱮᱜᱮ ᱵᱚ, ᱛᱟᱨᱯᱚᱨᱮ ᱱᱟᱦᱟᱜ ᱵᱚ ᱪᱟᱞᱟᱜᱼᱟ᱾ ᱛᱚ ᱜᱟᱛᱮ ᱠᱚ, ᱱᱤᱛᱚᱜ ᱫᱚ ᱵᱚᱥ ᱨᱮᱞᱮ ᱫᱩᱲᱩᱵ ᱟᱠᱟᱱᱟ ᱟᱨ ᱱᱚᱰᱮ ᱤᱧ ᱫᱩᱲᱩᱵ ᱟᱠᱟᱱᱟ, ᱤᱧ ᱛᱟᱭᱚᱢ ᱨᱮ ᱵᱟᱨ ᱦᱚᱲ ᱢᱮᱱᱟᱜ ᱠᱤᱱᱟ ᱟᱨ ᱦᱟᱱᱛᱮ ᱨᱮ ᱵᱟᱨ ᱦᱚᱲ ᱢᱮᱱᱟᱜ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱛᱚ ᱱᱤᱛᱚᱜ ᱱᱟᱦᱟᱜ ᱞᱮ ᱪᱟᱞᱟᱜ ᱠᱟᱱᱟ ᱵᱟᱱᱟᱨᱜᱷᱟᱴᱟ᱾ ᱡᱟᱥᱴ ᱱᱚᱜᱼᱚᱭ ᱩᱰᱩᱠ ᱠᱟᱛᱮ 30-35 ᱢᱤᱱᱤᱴ ᱜᱟᱱ ᱦᱩᱭ ᱠᱟᱱᱟ, ᱢᱟᱡᱮᱥᱴᱤᱠ ᱠᱷᱚᱱ ᱞᱮ ᱩᱰᱩᱠ ᱟᱠᱟᱱᱟ ᱟᱨ ᱞᱮ ᱪᱟᱞᱟᱜ ᱠᱟᱱᱟ᱾ ᱟᱨ 30-35 ᱢᱤᱱᱤᱴ ᱜᱟᱱ ᱦᱚᱨ ᱛᱟᱦᱮᱸᱭᱮᱱᱟ, ᱡᱟᱹᱥᱛᱤ ᱡᱷᱟᱹᱞ ᱵᱟᱝ ᱦᱩᱭᱩᱜᱼᱟ᱾ ᱢᱟᱡᱮᱥᱴᱤᱠ ᱠᱷᱚᱱ 9 ᱠᱷᱚᱱ 10 ᱠᱤᱞᱳᱢᱤᱴᱟᱨ ᱦᱩᱭᱩᱜᱼᱟ᱾ ᱛᱚ ᱪᱟᱞᱟᱜ ᱠᱟᱱᱟᱞᱮ ᱟᱨ ᱧᱮᱞ ᱫᱟᱲᱮᱭᱟᱞᱮ ᱠᱟᱱᱟ ᱯᱮ, ᱡᱚᱛᱚ ᱦᱚᱲᱞᱮ ᱫᱩᱲᱩᱵ ᱟᱠᱟᱱᱟ᱾ ᱟᱨ ᱡᱩᱫᱤ ᱚᱠᱚᱭ ᱠᱚ ᱵᱟᱱᱫᱟᱨ ᱜᱷᱟᱴ ᱪᱟᱞᱟᱜ ᱥᱟᱱᱟᱭᱮᱫ ᱯᱮ, ᱛᱚ ᱯᱷᱟᱥᱴ ᱦᱤᱡᱩᱜ ᱛᱟᱵᱚᱱ ᱯᱮ ᱢᱮᱡᱮᱥᱴᱤᱠ᱾ ᱢᱮᱡᱮᱥᱴᱤᱠ ᱦᱮᱡ ᱠᱟᱛᱮ ᱚᱸᱰᱮ ᱧᱮᱞ ᱛᱟᱵᱚᱱ ᱯᱮ 16 ᱱᱚᱢᱵᱚᱨ ᱵᱚᱥ ᱯᱞᱟᱴᱯᱷᱚᱨᱢ ᱚᱠᱟᱨᱮ ᱢᱮᱱᱟᱜᱼᱟ᱾ 16 ᱱᱚᱢᱵᱚᱨ ᱯᱞᱟᱴᱯᱷᱚᱨᱢ ᱯᱮ ᱯᱟᱱᱛᱮ ᱧᱟᱢ ᱞᱮᱠᱷᱟᱱ ᱚᱸᱰᱮ ᱜᱮ ᱱᱟᱦᱟᱜ ᱠᱚ ᱦᱚᱦᱚᱭᱟᱠᱚ ᱵᱟᱱᱫᱟᱨ ᱜᱷᱟᱴ, ᱵᱟᱱᱫᱟᱨ ᱜᱷᱟᱴ᱾ ᱛᱚ ᱚᱱᱟ ᱵᱟᱱᱫᱟᱨ ᱜᱷᱟᱴ ᱵᱚᱥ ᱨᱮᱯᱮ ᱫᱮᱡ ᱞᱮᱱᱠᱷᱟᱱ ᱟᱯᱮ ᱥᱮ ᱵᱟᱱᱫᱟᱨ ᱜᱷᱟᱴ ᱨᱮᱯᱮ ᱟᱬᱜᱚ ᱫᱟᱲᱮᱭᱟᱜᱼᱟ ᱟᱨ ᱵᱟᱱᱫᱟᱨ ᱜᱷᱟᱴ ᱯᱮ ᱟᱬᱜᱚ ᱫᱟᱲᱮᱭᱟᱜᱼᱟ᱾ ᱪᱟᱞᱟᱣ ᱵᱚᱱ, ᱪᱟᱞᱟᱜ ᱠᱟᱱ ᱜᱮᱭᱟ ᱵᱚᱱ, ᱵᱷᱤᱰᱤᱭᱳ ᱧᱮᱞ ᱛᱟᱵᱚᱱ ᱯᱮ᱾ ᱛᱚ ᱱᱤᱛ ᱫᱚ ᱱᱟᱦᱟᱜ ᱞᱮ ᱟᱬᱜᱚᱱ ᱠᱟᱱᱟ ᱟᱨ ᱯᱮ ᱧᱮᱞ ᱫᱟᱲᱮᱭᱟᱜ ᱠᱟᱱᱟ᱾ Thank you ᱵᱷᱟᱭ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱵᱚᱥ ᱛᱮᱞᱮ ᱦᱮᱡ ᱞᱮᱱᱟ᱾ ᱛᱚ ᱟᱯᱮ ᱡᱟᱦᱟᱸ ᱛᱤᱥ ᱵᱟᱱᱫᱟᱨ ᱜᱷᱟᱴ ᱯᱮ ᱦᱤᱡᱩᱜᱼᱟ, ᱱᱚᱣᱟ ᱵᱚᱥ ᱧᱩᱛᱩᱢ ᱦᱩᱭᱩᱜ ᱠᱟᱱᱟ 365 B 365, ᱢᱮᱡᱮᱥᱴᱤᱠ ᱠᱷᱚᱱ ᱦᱤᱡᱩᱜ ᱠᱟᱱᱟ ᱟᱨ 16 ᱱᱚᱢᱵᱚᱨ ᱯᱞᱟᱴᱯᱷᱚᱨᱢ ᱨᱮ ᱞᱟᱜᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱡᱟᱦᱟᱸ ᱛᱤᱥ ᱟᱯᱮ ᱯᱮ ᱦᱤᱡᱩᱜᱼᱟ, ᱱᱚᱣᱟ ᱵᱚᱥ ᱛᱮ ᱦᱤᱡᱩᱜ ᱛᱟᱵᱚᱱ ᱯᱮ᱾ ᱟᱨ ᱱᱤᱛᱚᱜ ᱞᱮ ᱦᱮᱡ ᱮᱱᱟ, ᱢᱟᱲᱟᱝ ᱥᱮᱫ ᱞᱮ ᱪᱟᱞᱟᱜ ᱠᱟᱱᱟ ᱱᱟᱦᱟᱜ᱾ 2 ᱱᱚᱢᱵᱚᱨ, ᱱᱚᱰᱮ ᱫᱚ ᱡᱚᱛᱚ, ᱱᱚᱛᱮ ᱫᱚ ᱡᱚᱛᱚ ᱵᱚᱥ ᱜᱮ ᱛᱟᱭ ᱯᱞᱟᱴᱯᱷᱚᱨᱢ ᱢᱮᱱᱟᱜᱼᱟ᱾ ᱛᱚ ᱱᱚᱰᱮᱱᱟᱜ ᱯᱞᱟᱴᱯᱷᱚᱨᱢ ᱦᱩᱭᱩᱜ ᱠᱟᱱᱟ 2 ᱱᱚᱢᱵᱚᱨ᱾ ᱛᱚ ᱱᱚᱰᱮ 2 ᱱᱚᱢᱵᱚᱨ ᱯᱞᱟᱴᱯᱷᱚᱨᱢ ᱞᱟᱜᱟᱣ ᱠᱮᱜᱼᱟᱭ᱾ ᱛᱚ ᱱᱚᱝᱠᱟ ᱫᱚ ᱱᱟᱦᱟᱜ ᱥᱮᱴᱮᱨ ᱦᱩᱭᱱᱟᱞᱮ ᱵᱟᱱᱫᱟᱨ ᱜᱷᱟᱴ᱾ ᱛᱚ ᱴᱤᱠᱚᱴ ᱞᱟᱹᱜᱤᱫ ᱱᱟᱦᱟᱜ ᱞᱮ ᱪᱟᱞᱟᱜ ᱠᱟᱱᱟ᱾ ᱯᱩᱭᱞᱩ ᱞᱮ ᱪᱟᱞᱟᱜᱼᱟ ᱱᱟᱦᱟᱜ ᱥᱟᱯᱷᱟᱨᱤ ᱛᱮ᱾ ᱛᱚ ᱥᱟᱯᱷᱟᱨᱤ ᱫᱟᱬᱟ ᱵᱷᱟᱜᱟᱣ ᱠᱟᱛᱮ ᱱᱟᱦᱟᱜ ᱫᱩᱥᱨᱟᱹ ᱡᱩ ᱱᱟᱦᱟᱜ ᱞᱮ ᱵᱚᱞᱚᱱᱟ᱾ ᱛᱚ ᱫᱮᱞᱟ ᱵᱚ ᱟᱨ ᱴᱤᱠᱚᱴ ᱞᱮᱜᱮ ᱵᱚ ᱥᱟᱯᱷᱟᱨᱤ ᱞᱟᱹᱜᱤᱫ ᱟᱨ ᱱᱟᱦᱟᱜ ᱵᱚ ᱪᱟᱞᱟᱜ ᱟᱵᱚ᱾ ᱛᱚ ᱧᱮᱞ ᱛᱟᱵᱚᱱ ᱯᱮ ᱵᱷᱤᱰᱤᱭᱳ᱾ ᱟᱨ ᱱᱚᱰᱮ ᱧᱮᱞ ᱯᱮ ᱱᱟ ᱠᱩᱫ ᱩᱞ ᱠᱚᱦᱚᱸ ᱵᱤᱞᱤᱜ ᱠᱟᱱᱟ᱾ ᱟᱨ ᱱᱚᱜᱼᱚᱭ ᱧᱮᱞ ᱯᱮ ᱪᱮᱫ ᱞᱮᱠᱟ ᱧᱩᱨ ᱠᱟᱱᱟ, ᱵᱤᱞᱤᱜ ᱠᱟᱱᱟ ᱟᱹᱰᱤ ᱥᱚᱠᱛᱚ ᱠᱩᱫ᱾ ᱜᱟᱛᱮ ᱠᱚ, ᱱᱤᱛ ᱫᱚ ᱱᱟᱦᱟᱜ ᱞᱮ ᱵᱚᱞᱚᱱ ᱠᱟᱱᱟ ᱟᱨ ᱯᱮ ᱧᱮᱞ ᱫᱟᱲᱮᱭᱟᱜ ᱠᱟᱱᱟ ᱱᱚᱰᱮ ᱞᱮ ᱞᱟᱭᱤᱱ ᱠᱟᱱᱟ᱾ ᱱᱩᱠᱩ ᱡᱚᱴᱟᱣ ᱠᱚᱠᱚ ᱞᱟᱭᱤᱱ ᱠᱟᱱᱟ ᱟᱨ ᱤᱧ ᱞᱟᱭᱤᱱ ᱠᱟᱱᱟ᱾ ᱱᱚᱛᱮ ᱨᱮ ᱠᱟᱨᱛᱤᱠ ᱢᱮᱱᱟᱭᱟ᱾ ᱛᱚ ᱫᱮᱞᱟ ᱵᱚ ᱵᱚᱞᱚ ᱞᱮᱱ᱾ ᱯᱷᱟᱭᱱᱟᱞᱤ ᱵᱚᱥ ᱨᱮ, ᱥᱟᱯᱷᱟᱨᱤ ᱵᱚᱥ ᱨᱮ ᱫᱩᱲᱩᱵ ᱦᱩᱭᱱᱟ᱾ ᱟᱨ ᱱᱚᱛᱮ ᱨᱮ ᱞᱚᱠᱷᱢᱚᱬ ᱵᱷᱟᱭ ᱢᱮᱱᱟᱭᱟ ᱟᱨ ᱤᱧ ᱦᱟᱸᱜ ᱢᱤᱱᱟᱹᱧᱟ᱾ ᱟᱨ ᱡᱚᱛᱚ ᱦᱟᱱᱛᱮ ᱨᱮ ᱟᱥᱤᱠ ᱛᱟᱹᱠᱤᱱ ᱠᱤᱱ ᱛᱟᱦᱮᱸᱭᱮᱱᱟ, ᱟᱥᱤᱠ ᱟᱨ ᱨᱚᱧᱡᱚᱱ ᱟᱨ ᱠᱟᱨᱛᱤᱠ ᱠᱚ ᱛᱟᱦᱮᱸᱭᱮᱱᱟ ᱠᱚ᱾ ᱛᱚ ᱟᱹᱞᱤᱧ ᱯᱩᱨᱟᱹ ᱛᱟᱭᱚᱢ ᱨᱮᱞᱤᱧ ᱫᱩᱲᱩᱵ ᱮᱱᱟ, ᱛᱟᱭᱚᱢ ᱨᱮ ᱪᱮᱫᱟᱜ ᱞᱤᱧ ᱫᱩᱲᱩᱵ ᱮᱱᱟ, ᱛᱚ ᱱᱚᱛᱮ ᱠᱷᱚᱱ ᱦᱚᱸᱞᱤᱧ ᱧᱮᱞ ᱫᱟᱲᱮᱭᱟᱜᱼᱟ ᱟᱨ ᱱᱚᱣᱟ ᱛᱟᱭᱚᱢ ᱨᱮ ᱡᱟᱦᱟᱸ ᱠᱟᱪᱚ ᱢᱮᱱᱟᱜᱼᱟ, ᱱᱚᱣᱟ ᱠᱟᱪᱚ ᱠᱷᱚᱱ ᱦᱚᱸᱞᱤᱧ ᱧᱮᱞ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱹᱞᱤᱧ ᱯᱩᱨᱟᱹ ᱛᱟᱭᱚᱢ ᱞᱤᱧ ᱦᱮᱡ ᱮᱱᱟ, ᱟᱠᱚ ᱵᱟᱹᱜᱤ ᱦᱚᱴᱚ ᱠᱟᱛᱮ᱾ ᱛᱚ ᱫᱮᱞᱟ ᱵᱚ᱾ ᱟᱹᱞᱤᱧ ᱱᱟᱥᱮᱱᱟᱜ ᱞᱤᱧ ᱪᱟᱞᱟᱠ ᱧᱚᱜ ᱮᱱᱟ᱾ ᱦᱳᱭ, ᱪᱟᱞᱟᱠ ᱧᱚᱜ ᱮᱱᱟᱞᱤᱧ᱾ ᱦᱳ, ᱴᱷᱤᱠ ᱜᱮᱭᱟ, ᱱᱤᱛᱚᱜ ᱵᱚᱥ ᱮ ᱪᱟᱹᱞᱩ ᱠᱮᱫᱟ, ᱛᱚ ᱪᱚᱞᱚ ᱵᱚ ᱪᱟᱞᱟᱣ ᱞᱮᱱ ᱜᱮ ᱵᱷᱤᱛᱤᱨ ᱥᱮᱫ᱾ ᱠᱟᱱᱟ ᱠᱚ ᱱᱟᱦᱟᱜ, ᱯᱩᱨᱟᱹ ᱥᱮᱞᱮᱫ ᱛᱟᱵᱚᱱ᱾ कितने सारे हैं? कितने? जिसके पास स्पॉट्स नहीं है। हाँ। वो सांबर डियर बोलते हैं। हाँ? सांबर डियर। सांबर डियर। ஒன்றும் வரமாட்டேங்குது. घास में रख ले। ᱥᱟᱨᱟᱢ ᱟᱨ ᱥᱤᱞᱤᱯ, ᱦᱮᱸ? ᱱᱩᱠᱩ ᱱᱚᱰᱮ ᱦᱩᱭᱩᱜ ᱠᱟᱱᱟ ᱠᱚ ᱥᱤᱞᱤᱯ ᱟᱨ இங்கிலீஷ்ல சாம்பார் தான். ᱪᱤᱞᱤ? ᱵᱟᱱᱟ, ᱱᱩᱭ ᱫᱚ ᱵᱟᱱᱟ᱾ ᱵᱟᱱᱟ ᱛᱟᱵᱚᱱ᱾ ᱪᱮᱫ ᱪᱤᱠᱟᱹᱭᱮᱫᱼᱟ ᱚᱱᱟ ᱢᱟᱫ ᱡᱷᱟᱲ ᱨᱮ? ᱪᱮᱫ ᱪᱤᱠᱟᱹᱭᱮᱫᱼᱟ? ᱩᱯᱤ᱾ ᱩᱯᱤ᱾ ᱱᱩᱠᱤᱱ, ᱱᱩᱠᱤᱱ, ᱱᱩᱠᱤᱱ᱾ ᱮ ᱵᱟᱵᱟ ᱨᱮ᱾ ᱵᱟᱧᱪᱟ᱾ Lioness. Lioness, lioness. Lioness. दो lioness. ᱚᱱᱛᱮ ᱜᱮ ᱤᱫᱤᱭᱟᱭ, ᱦᱮᱸ? ᱚᱱᱛᱮ ᱜᱮ ᱤᱫᱤᱭᱟᱭ᱾ ᱦᱮᱸ? ᱟᱪᱪᱷᱟ, ᱟᱪᱪᱷᱟ᱾ ᱵᱟᱧᱪᱟ, ᱟᱹᱰᱤ ᱥᱩᱨ ᱠᱷᱚᱱ ᱫᱮᱭᱟ, ᱞᱚᱠᱩ ᱵᱷᱟᱭ᱾ ᱟᱹᱰᱤ ᱥᱩᱨ ᱠᱷᱚᱱ᱾ ᱧᱮᱞᱮ ᱢᱮ, ᱵᱮᱥ ᱴᱷᱤᱠ ᱧᱮᱞᱮ ᱢᱮ᱾ ᱯᱩᱨᱟᱹ ᱪᱟᱦᱟᱵ ᱵᱟᱲᱟᱭᱟᱭ᱾ ᱯᱩᱨᱟᱹ ᱰᱮᱧᱡᱟᱨᱮ ᱧᱮᱞᱚᱜ ᱠᱟᱱᱟ᱾ ᱦᱳᱭ᱾ ᱦᱮᱞᱳ᱾ ᱦᱟᱭ᱾ ᱵᱟᱵᱟᱨᱮ᱾ ᱦᱮᱞᱳ᱾ ᱵᱟᱵᱟᱨᱮ, ᱪᱮᱫ ᱞᱮᱠᱟ ᱵᱷᱚᱭᱚᱝᱠᱚᱨ ᱜᱮ ᱠᱚᱭᱚᱜ ᱟᱠᱟᱫ ᱫᱮᱭᱟ᱾ ᱵᱷᱚᱭᱚᱝᱠᱚᱨ ᱜᱮ ᱠᱚᱭᱚᱜ ᱟᱠᱟᱫ᱾ ᱚᱰᱟ ᱧᱮᱞᱚᱜ ᱠᱟᱱᱟ᱾ ये अच्छा है भाई। मुंह देखे। ᱟᱨ ᱵᱟᱨᱭᱟ ᱠᱟᱱᱟ ᱠᱟᱱ᱾ ᱠᱷᱩᱵ ᱢᱟᱨᱟᱝ ᱟᱭ᱾ ᱟᱹᱰᱤ ᱢᱟᱨᱟᱝ᱾ ᱢᱟᱱᱮ ᱠᱟᱴᱟ ᱠᱚ ᱧᱮᱞ ᱢᱟᱱᱮ ᱦᱚᱴᱚᱜ ᱮᱢ ᱧᱮᱞᱮᱫ ᱛᱟᱭᱟ ᱥᱮ, ᱦᱚᱴᱚᱜ ᱮᱢ ᱧᱮᱞᱮᱫ ᱛᱟᱭᱟ ᱥᱮ? ᱢᱤᱫ ᱜᱷᱟᱹᱲᱤᱡ ᱩᱛᱟᱹᱨ ᱦᱩᱭᱩᱜᱼᱟ᱾ ᱦᱮᱸ᱾ ᱦᱚᱴᱚᱜ ᱮᱢ ᱧᱮᱞᱮᱫ ᱛᱟᱭᱟ ᱥᱮ ᱵᱟᱝ? सामने भी है भाई, बहुत सारे। ᱰᱟᱴᱟ ᱠᱚ᱾ ᱢᱟ ᱠᱚᱭᱚᱜ ᱜᱮ, ᱚᱱᱛᱮ ᱠᱚᱭᱚᱜ ᱟᱠᱟᱭ᱾ ᱦᱮᱸ, ᱦᱮᱸ᱾ ଆଉ ଦିଟା କୁଆଡ଼େ ଗଲେ ବେ? ହଁ? ଆହୁରି ଅଛି? ଅଣ୍ଡିଆଟା କାଇଁ? ଅଣ୍ଡିଆଟା। अबे, अबे रुक ना। हे ब्रदर, सब। Aravinda, video, video on बनाना, ऑन बनाना। हेलो सर, बाबा। ᱚᱠᱚᱭ? ᱣᱟᱣ, ᱣᱟᱣ, ᱵᱷᱟᱭ᱾ ᱵᱟᱨᱭᱟ ᱠᱤᱱ, ᱦᱮᱸ? ᱵᱟᱥ, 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 ᱢᱚᱥᱛ ᱧᱮᱞ ᱢᱮ᱾ ᱦᱮᱞᱳ, ᱤᱫᱷᱟᱨ ᱫᱮᱠᱷ ᱵᱷᱟᱭ᱾ ᱵᱟᱧᱪᱚ ᱠᱚᱭᱚᱜᱮᱜᱼᱟ ᱢᱟᱱᱮ᱾ क्या है क्या इधर? इधर देखो। ᱩᱠᱩᱨ ᱭᱟ ᱱᱮ? ᱞᱟᱠᱷᱳᱭ? ᱦᱮᱸ, ᱞᱮᱯᱷᱴ ᱥᱟᱭᱤᱰ, ᱞᱮᱯᱷᱴ ᱥᱟᱭᱤᱰ᱾ ᱵᱟᱧᱪᱟ ᱴᱟᱭᱜᱟᱨ, ᱴᱟᱭᱜᱟᱨ᱾ ᱣᱟᱣ, ᱣᱟᱣ᱾ ᱵᱟᱧᱪᱟ᱾ ᱟᱹᱰᱤ ᱰᱮᱧᱡᱟᱨ ᱮ ᱧᱮᱞᱚᱜ ᱠᱟᱱᱟ᱾ ᱵᱩᱨᱩ ᱠᱚᱨᱮ ᱡᱩᱫᱤ ᱱᱚᱝᱠᱟᱱ ᱠᱚᱫᱚᱢ ᱧᱟᱢ ᱠᱚᱣᱟ, ᱢᱮᱱᱠᱷᱟᱱ ᱫᱚ ᱟᱹᱰᱤ ᱵᱟᱝ ᱴᱷᱤᱠᱮᱢ ᱫᱟᱹᱲᱟᱣᱟ᱾ ᱵᱟᱥ, ᱠᱟᱹᱴᱤᱡ ᱵᱮᱭᱟᱢ ᱧᱚᱜ᱾ Very nice. Wow, wow, wow. Very nice. ଗଛ ଟିକେ ଚଢ଼ି ଯା, ଗଛ ଟିକେ ଚଢ଼ି ଯା। ବାସ୍। ᱢᱚᱥᱛ ᱧᱮᱞᱚᱜ ᱠᱟᱱᱟ᱾ ᱵᱟᱭ ᱵᱟᱭ᱾ ᱵᱟᱭ ᱵᱟᱭ᱾ ये बताओ, बोलेगा वो टाइगर, वो बोल रहा है कि नीचे आओ, देखेंगे। हाँ? दादा। नहीं, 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 नहीं। वो देखो अंदर। हाँ, हाँ। हाँ, ରୋଡ ରେ, ରୋଡ ରେ। ଏ, ଲୋକ ଭାଇ, ଲୋକ ଭାଇ, ରୋଡ ରେ ପୁରା, ରୋଡ ରେ ପୁରା ଶୋଇଛି। ଆଚ୍ଛା, ପୁରା ବାହାରେ ଉଡୁକୁ କାନାଇ। वो देख, कैसे मुंह फाड़ के बैठा है। रुक जाओ, रुक जाओ। रुक जाओ। ᱥᱟᱵᱟᱥ᱾ ᱴᱟᱭᱜᱟᱨ ᱠᱟᱱᱟ, ᱦᱳᱣᱟᱭᱤᱴ ᱴᱟᱭᱜᱟᱨ, ᱦᱮᱸ? ᱯᱩᱸᱰ ᱛᱟᱹᱨᱩᱵ᱾ ᱯᱩᱸᱰ ᱛᱟᱹᱨᱩᱵ᱾ ᱟᱨ ᱦᱟᱱᱟ ᱵᱷᱤᱛᱤᱨ ᱠᱚᱨᱮ ᱢᱮᱱᱟᱜ ᱠᱚᱣᱟ, ᱩᱱᱠᱩ ᱦᱟᱱᱟ ᱠᱚᱨᱮ ᱠᱚ ᱧᱮᱞᱚᱜ ᱠᱟᱱᱟ, ᱜᱚᱴᱟ ᱢᱮᱱᱟᱜ ᱠᱚᱣᱟ, ᱦᱮᱸ? ᱦᱳᱭ, ᱦᱟᱱᱮ ᱦᱟᱸᱰᱮ ᱢᱤᱫᱴᱮᱱ, ᱦᱟᱱᱮ᱾ ᱦᱳᱭ, ᱦᱟᱱᱮ ᱵᱷᱤᱛᱤᱨ ᱨᱮ ᱢᱤᱫᱴᱮᱱ, ᱦᱟᱱᱮ ᱢᱤᱫᱴᱮᱱ, ᱦᱟᱱᱮ ᱢᱤᱫᱴᱮᱱ ᱢᱮᱱᱟᱜᱼᱟ᱾ ᱦᱟᱸᱰᱮ ᱢᱤᱫᱴᱮᱱ ᱫᱟᱬᱟ ᱵᱟᱲᱟᱜ ᱠᱟᱱᱟ᱾ ᱟᱨ ᱱᱩᱭ ᱫᱚ ᱜᱤᱛᱤᱡ ᱠᱟᱱᱟ, ᱦᱳᱣᱟᱭᱤᱴ ᱴᱟᱭᱜᱟᱨ ᱫᱚ᱾ ᱦᱟᱱᱮ ᱦᱟᱸᱰᱮ ᱦᱟᱱᱟ ᱱᱚᱣᱟ ᱨᱮ ᱢᱤᱫᱴᱮᱱ᱾ ᱴᱟᱭᱜᱟᱨ ᱜᱤᱛᱤᱡ ᱠᱟᱱᱟ᱾ ᱯᱩᱨᱟᱹ ᱦᱚᱨ ᱨᱮᱠᱚ ᱜᱤᱛᱤᱡ ᱟᱠᱟᱱᱟ, ᱦᱚᱨ ᱦᱚᱨ ᱛᱮᱠᱚ ᱜᱤᱛᱤᱡ ᱵᱟᱲᱟ ᱟᱠᱟᱱᱟ ᱠᱚ᱾ ᱱᱤᱛᱚᱜ ᱫᱚ ᱥᱟᱯᱷᱟᱨᱤ ᱠᱷᱚᱱ ᱞᱮ ᱟᱬᱜᱚᱭᱮᱱᱟ᱾ ᱱᱚᱣᱟ ᱫᱚ ᱥᱟᱯᱷᱟᱨᱤ ᱵᱚᱥ ᱛᱟᱦᱮᱸ ᱠᱟᱱᱟ, ᱛᱚ ᱱᱩᱠᱩ ᱠᱚ ᱡᱚᱴᱟᱣ ᱠᱚ ᱛᱟᱦᱮᱸ ᱠᱟᱱᱟ, ᱱᱩᱠᱩ ᱠᱚ ᱥᱟᱞᱟᱜ ᱪᱟᱞᱟᱣ ᱞᱮᱱᱟᱞᱮ᱾ ᱡᱟᱹᱥᱛᱤ ᱦᱚᱲ ᱠᱚ ᱫᱮᱡ ᱞᱮᱱᱟ, ᱱᱩᱠᱩ ᱠᱚ ᱢᱤᱫ ᱦᱚᱲ ᱛᱮᱠᱚ ᱟᱬᱜᱚᱱ ᱠᱟᱱᱟ ᱠᱚ᱾ ᱛᱚ ᱧᱮᱞ ᱠᱮᱫ ᱠᱚᱣᱟ ᱯᱮ ᱦᱟᱹᱛᱤ ᱠᱚ, ᱛᱟᱹᱨᱩᱵ ᱠᱚ, ᱛᱚ ᱡᱤᱭᱚᱱᱛᱚ ᱪᱮᱫ ᱞᱮᱠᱟ ᱠᱚ ᱫᱟᱬᱟ ᱵᱟᱲᱟᱜ ᱠᱟᱱᱟ ᱠᱚ᱾ ᱛᱚ ᱱᱤᱛᱚᱜ ᱫᱚ ᱱᱟᱜ ᱵᱚ, ᱱᱤᱭᱟᱹ ᱯᱚᱨᱮ ᱫᱚ ᱱᱟᱜ ᱡᱩ ᱵᱚ ᱵᱚᱞᱚᱱᱟ᱾ ᱛᱚ ᱫᱮᱞᱟ ᱵᱚ ᱢᱟᱲᱟᱝ ᱥᱮᱫ ᱵᱚ ᱪᱟᱞᱟᱣ ᱞᱮᱱᱜᱮ᱾ ᱡᱮᱵᱨᱟ᱾ ᱛᱚ ᱱᱚᱰᱮ ᱫᱚᱯᱮ ᱧᱮᱞ ᱫᱟᱲᱮᱭᱟᱠᱚ ᱠᱟᱱᱟ, ᱱᱚᱰᱮ ᱫᱚ ᱡᱮᱵᱨᱟ ᱢᱮᱱᱟᱜ ᱠᱚᱣᱟ᱾ ᱛᱚ ᱱᱩᱠᱩ ᱱᱚᱰᱮ ᱡᱮᱵᱨᱟ᱾ पूरा पास में है। पूरा, हाँ, पूरा पास में। जेब्रा को देखने का ᱡᱮᱵᱨᱟ᱾ ᱱᱚᱰᱮ ᱵᱟᱨᱭᱟ ᱟᱨ ᱦᱟᱸᱰᱮ ᱢᱤᱫᱴᱟᱝ᱾ ये उसको देखने के लिए हो गया आप लोग को। ওই! কি, এটা কি? ᱡᱤᱨᱟᱯ᱾ Giraffe, giraffe. ᱛᱚ, ᱱᱤᱭᱟᱹ ᱚᱱᱛᱮ ᱨᱮ ᱢᱤᱫᱴᱟᱝ ᱡᱤᱨᱟᱯ ᱯᱮ ᱧᱮᱞ ᱫᱟᱲᱮᱭᱟᱭ ᱠᱟᱱᱟ᱾ ᱡᱤᱨᱟᱯ᱾ ᱛᱚ, ᱪᱚᱞᱚ, ᱜᱟᱛᱮ ᱠᱚ, ᱱᱚᱰᱮ ᱫᱚ ᱡᱤᱨᱟᱯ ᱮ ᱛᱟᱦᱮᱸ ᱠᱟᱱᱟ᱾ ᱡᱤᱨᱟᱯ ᱢᱟ ᱟᱹᱰᱤ ᱥᱟᱺᱜᱤᱧ ᱮ ᱪᱟᱞᱟᱣ ᱮᱱᱟ ᱟᱹᱱᱤ ᱦᱟᱱᱛᱮ᱾ ᱛᱚ, ᱫᱮᱠᱷᱤᱵᱟ ᱡᱩᱢ ᱢᱤᱞᱟᱹᱭ ᱠᱟᱹᱱᱟᱹᱧ, ᱥᱮᱴᱮᱨᱚᱜ ᱠᱟᱱᱟᱭ ᱥᱮ ᱵᱟᱝ᱾ ᱟᱹᱱᱤ ᱦᱟᱱᱛᱮ ᱦᱟᱱᱟ ᱯᱟᱦᱴᱟ ᱪᱟᱞᱟᱣ ᱮᱱᱟ᱾ ᱱᱚᱣᱟ ᱢᱟᱲᱟᱝ ᱱᱚᱛᱮ ᱨᱮ ᱛᱟᱦᱮᱸ ᱠᱟᱱᱟᱭ᱾ ᱟᱹᱰᱤ ᱡᱷᱟᱹᱞᱮ ᱪᱟᱞᱟᱣ ᱮᱱᱟ᱾ ᱛᱚ ᱜᱟᱛᱮ ᱠᱚ, ᱱᱚᱰᱮ ᱫᱚ ᱱᱩᱭ ᱪᱤᱞᱤ ᱠᱟᱱᱟᱭ? ᱥᱟᱨᱟᱢ ᱠᱟᱱᱟᱭ ᱵᱚᱫᱷᱮ᱾ ᱛᱚ ᱱᱚᱰᱮ ᱫᱚ ᱱᱩᱭ ᱥᱟᱨᱟᱢ ᱵᱟᱨᱭᱟ ᱟᱹᱠᱤᱱ, ᱧᱮᱞ ᱫᱟᱲᱮᱭᱟᱠᱤᱱ ᱠᱟᱱᱟ ᱯᱮ, ᱫᱟᱜ ᱠᱤᱱ ᱧᱩᱭᱮᱫᱼᱟ᱾ ᱦᱳᱭ, ᱫᱟᱜ ᱥᱮ ᱪᱮᱫ ᱠᱚᱠᱚ ᱮᱢ ᱟᱠᱟᱫ ᱠᱤᱱᱟ, ᱫᱟᱜ ᱫᱚ ᱚᱸᱰᱮ ᱫᱚᱠᱤᱱ ᱟᱨ ᱟᱹᱠᱤᱱ ᱱᱚᱰᱮ ᱠᱤᱱ ᱡᱚᱢᱮᱫᱼᱟ ᱠᱤᱱ᱾ ᱛᱚ ᱧᱮᱞ ᱫᱟᱲᱮᱭᱟᱠᱤᱱ ᱠᱟᱱᱟ, ᱥᱟᱨᱟᱢ ᱠᱟᱱᱟ ᱠᱤᱱ ᱵᱟᱭᱟ? ᱞᱚᱠᱚᱭ? কি জানি না। ᱥᱟᱨᱟᱢ ᱥᱮ? আমি কি বলবো? এটার নাম জানি না। ᱥᱟᱨᱟᱢ ᱠᱟᱱᱟ ᱠᱤᱱ ᱯᱨᱟᱭ᱾ ᱥᱟᱨᱟᱢ ᱜᱮ ᱥᱮ ᱪᱤᱞᱤ ᱠᱟᱱᱟ ᱠᱤᱱ, ᱞᱟᱹᱭ ᱛᱟᱵᱚᱱ ᱯᱮ ᱱᱟᱦᱟᱜ᱾ और एक एनिमल देखिए। ᱵᱟᱹᱧ ᱵᱟᱲᱟᱭ ᱠᱟᱱ ᱱᱟᱦᱟᱜ᱾ ᱛᱚ ᱱᱩᱠᱤᱱ ᱱᱚᱰᱮ᱾ ᱜᱟᱛᱮ ᱠᱚ, ᱱᱚᱰᱮ ᱛᱟᱹᱨᱩᱵ ᱮ ᱛᱟᱦᱮᱸ ᱠᱟᱱᱟ, ᱟᱨ ᱛᱟᱹᱨᱩᱵ ᱢᱟ ᱡᱟᱹᱯᱤᱫ ᱟᱠᱟᱫ, ᱵᱟᱭ ᱵᱮᱨᱮᱫ ᱟᱠᱟᱱᱟ᱾ ᱛᱚ ᱟᱡᱟᱜ ᱫᱮᱭᱟ ᱜᱮ ᱧᱮᱞᱚᱜ ᱠᱟᱱ ᱛᱟᱭᱟ, ᱱᱟᱥᱮᱱᱟᱜ ᱤᱧ ᱡᱩᱢ ᱡᱚᱜ ᱟᱯᱮ ᱠᱟᱱ ᱛᱟᱵᱚᱱᱟ, ᱧᱮᱞᱮ ᱯᱮ᱾ ᱯᱩᱨᱟᱹ ᱵᱟᱹᱲᱤ ᱪᱚᱴ ᱨᱮ ᱡᱟᱹᱯᱤᱫ ᱠᱟᱜᱼᱟᱭ᱾ ᱛᱚ ᱜᱟᱛᱮ ᱠᱚ, ᱱᱚᱰᱮ ᱫᱚ ᱵᱟᱱᱟ ᱢᱮᱱᱟᱭᱟ, ᱩᱱᱤ ᱚᱸᱰᱮ ᱵᱟᱹᱲᱤ ᱨᱮ ᱫᱮᱡ ᱟᱠᱟᱱᱟ, ᱪᱟᱦᱟᱵ ᱵᱟᱲᱟᱭᱮᱫᱟᱭ᱾ ᱟᱨ ᱦᱟᱹᱱᱤ ᱦᱟᱱᱟ ᱵᱷᱤᱛᱤᱨ ᱨᱮ ᱢᱤᱫᱴᱮᱱ ᱫᱟᱬᱟ ᱵᱟᱲᱟᱜ ᱠᱟᱱᱟ, ᱟᱨ ᱱᱚᱰᱮ ᱢᱤᱫᱴᱮᱱ ᱢᱮᱱᱟᱭᱟ, ᱧᱮᱞ ᱫᱟᱲᱮᱭᱟᱭ ᱠᱟᱱᱟ ᱯᱮ᱾ ᱩᱱᱤ ᱚᱸᱰᱮ ᱱᱟᱥᱮᱱᱟᱜ ᱥᱟᱺᱜᱤᱧ ᱥᱟᱺᱜᱤᱧ ᱨᱮᱜᱮ ᱢᱮᱱᱟᱜ ᱠᱚᱣᱟ, ᱚᱱᱟᱛᱮ ᱯᱩᱨᱟᱹ ᱠᱞᱤᱭᱟᱨ ᱵᱟᱠᱚ ᱧᱮᱞᱚᱜ ᱠᱟᱱᱟ᱾ ᱛᱚ ᱜᱟᱛᱮ ᱠᱚ, ᱱᱚᱰᱮ ᱫᱚ ᱚᱴᱳ ᱯᱟᱹᱠᱤ ᱠᱚ ᱛᱟᱦᱮᱸ ᱠᱟᱱᱟ ᱟᱨ ᱩᱱᱠᱩ ᱡᱚᱛᱚ ᱦᱟᱱᱟ ᱯᱟᱦᱴᱟ ᱠᱚ ᱪᱟᱞᱟᱣ ᱠᱟᱱᱟ᱾ ᱱᱚᱣᱟ ᱯᱟᱦᱴᱟ ᱨᱮ ᱡᱟᱹᱥᱛᱤ ᱦᱚᱲ ᱠᱚ ᱛᱟᱦᱮᱱ ᱠᱟᱱᱛᱮ ᱵᱚᱛᱚᱨ ᱛᱮ ᱯᱟᱞᱮ ᱦᱟᱱᱟ ᱯᱟᱦᱴᱟ ᱠᱚ ᱪᱟᱞᱟᱜ ᱠᱟᱱᱟ᱾ ᱟᱨ ᱱᱟᱥᱮ ᱱᱟᱥᱮ ᱠᱚ ᱧᱮᱞᱚᱜ ᱠᱟᱱᱟ, ᱱᱟᱥᱮ ᱡᱩᱢ ᱧᱚᱜ ᱟᱯᱮ ᱠᱟᱱ ᱛᱟᱵᱚᱱᱟ᱾ ᱩᱱᱠᱩ ᱚᱸᱰᱮ ᱟᱨ ᱢᱤᱫᱴᱮᱱ ᱦᱟᱱᱟ ᱵᱷᱤᱛᱤᱨ ᱨᱮ ᱢᱮᱱᱟᱭᱟ, ᱵᱟᱭ ᱩᱰᱩᱠᱚᱜ ᱠᱟᱱᱟ᱾ ᱛᱩᱭᱩ ᱠᱚ ᱛᱟᱦᱮᱸ ᱠᱟᱱᱟ, ᱛᱩᱭᱩ ᱦᱟᱹᱱᱠᱩ ᱦᱟᱱᱛᱮ ᱨᱮᱠᱚ ᱫᱟᱬᱟ ᱵᱟᱲᱟᱜ ᱠᱟᱱᱟ, ᱧᱮᱞ ᱫᱟᱲᱮᱭᱟᱠᱚ ᱠᱟᱱᱟ ᱯᱮ᱾ ᱪᱮᱫ ᱞᱮᱠᱟ ᱦᱟᱱᱛᱮ ᱱᱟᱛᱮ ᱠᱚ ᱫᱟᱹᱲ ᱵᱟᱲᱟᱜ ᱠᱟᱱᱟ ᱠᱚ, ᱛᱩᱭᱩ ᱠᱟᱱᱟ ᱠᱚ᱾ ᱧᱮᱞ ᱫᱟᱲᱮᱭᱟᱠᱚ ᱠᱟᱱᱟ ᱯᱮ, ᱚᱸᱰᱮ ᱪᱮᱫ ᱞᱮᱠᱟ ᱫᱟᱜ ᱢᱤᱫᱴᱟᱝ ᱜᱟᱹᱰᱭᱟᱹ ᱠᱷᱚᱱ ᱩᱰᱩᱠᱚᱜ ᱠᱟᱱᱟ᱾ ᱛᱤᱧ ᱫᱮᱠᱷᱟᱣ ᱟᱯᱮ ᱠᱟᱱ ᱛᱟᱵᱚᱱᱟ ᱥᱩᱨ ᱠᱷᱚᱱ ᱦᱟᱸᱜ᱾ ᱛᱤᱱᱟᱹᱝ ᱪᱚᱴ ᱫᱷᱟᱹᱨᱤᱡ ᱯᱨᱮᱥᱚᱨ ᱨᱟᱠᱟᱵ ᱠᱟᱱᱟ᱾ ᱛᱚ ᱪᱟᱞᱟᱣ ᱵᱚᱱ, ᱱᱚᱰᱮ ᱦᱚᱲ ᱠᱚᱠᱚ ᱦᱮᱡ ᱟᱠᱟᱱᱟ ᱠᱚ, ᱧᱮᱞ ᱵᱟᱲᱟᱭᱮᱫ ᱠᱚ ᱟᱹᱰᱤ ᱜᱟᱱ ᱦᱚᱲ ᱠᱚ ᱦᱮᱡ ᱟᱠᱟᱱᱟ᱾ ᱟᱨ ᱚᱠᱚᱭ ᱠᱚᱫᱚ ᱠᱚ ᱵᱳᱴᱤᱝ ᱮᱫ ᱜᱮᱭᱟ᱾ ᱛᱚ ᱚᱠᱚᱭ ᱠᱚᱠᱚ ᱵᱳᱴᱤᱝ ᱮᱫ, ᱩᱱᱠᱩ ᱞᱟᱹᱜᱤᱫ ᱫᱚ ᱯᱩᱨᱟᱹ ᱥᱮᱯᱴᱤ ᱠᱚ ᱰᱨᱮᱥ ᱠᱚ ᱦᱚᱨᱚᱜ ᱟᱠᱚ ᱠᱟᱱᱟ᱾ ᱟᱵᱚ ᱱᱚᱛᱮ ᱠᱷᱚᱱ ᱵᱚᱱ ᱧᱮᱞ ᱞᱮᱜᱮ᱾ ᱠᱟᱹᱴᱤᱡ ᱠᱟᱹᱴᱤᱡ ᱫᱟᱜ ᱱᱚᱛᱮ ᱯᱟᱹᱥᱤᱨ ᱦᱤᱡᱩᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱᱟ ᱯᱮ᱾ କେତେ ଟଙ୍କା ନବ ରେ, ପଚାରୁନ? ବୋଟିଂ କରିବା। ᱦᱮᱸ? ᱛᱚ ᱜᱟᱛᱮ ᱠᱚ, ᱟᱨ ᱠᱚᱲᱟ ᱠᱚᱠᱚ ᱢᱮᱱ ᱠᱮᱫ ᱠᱟᱹᱴᱤᱡ ᱵᱚ ᱵᱳᱴᱤᱝ ᱧᱚᱜᱟ, ᱛᱚ ᱢᱤᱫᱴᱮᱱ ᱠᱚᱲᱟ ᱱᱟᱦᱟᱜ ᱪᱟᱞᱟᱣ ᱠᱟᱱᱟ, ᱴᱤᱠᱤᱴ ᱟᱹᱜᱩᱭᱮᱫ ᱛᱟᱞᱮ᱾ ᱛᱚ ᱵᱟᱹᱠᱤ ᱠᱚᱲᱟ ᱱᱟᱦᱟᱜ ᱱᱚᱰᱮ ᱞᱮ ᱛᱤᱸᱜᱩ ᱟᱠᱟᱱᱟ᱾ ᱛᱚ ᱵᱳᱴᱤᱝ ᱵᱚ ᱪᱟᱞᱟᱜᱼᱟ ᱵᱷᱤᱛᱨᱤ ᱥᱮᱫ, ᱚᱱᱟ ᱚᱠᱟᱨᱮ ᱫᱟᱜ ᱯᱤᱪᱠᱟᱹᱨᱚᱜ ᱠᱟᱱᱟ ᱚᱸᱰᱮ ᱵᱚ ᱪᱟᱞᱟᱜᱼᱟ᱾ ᱪᱚᱞᱚ᱾ ᱛᱚ ᱜᱟᱛᱮ ᱠᱚ, ᱱᱤᱛᱚᱜ ᱫᱚ ᱦᱟᱸᱜ ᱵᱳᱴᱤᱝ ᱞᱟᱹᱜᱤᱫ ᱞᱮ ᱪᱟᱞᱟᱜ ᱠᱟᱱᱟ᱾ ᱡᱚᱛᱚ ᱦᱚᱲ ᱰᱨᱮᱥ ᱠᱚᱞᱮ ᱦᱚᱨᱚᱜ ᱟᱹᱜᱩ ᱠᱟᱜᱼᱟ᱾ ᱛᱚ ᱱᱚᱜᱼᱚᱭ ᱪᱟᱞᱟᱜ ᱠᱟᱱᱟᱞᱮ ᱱᱟᱦᱟᱜ᱾ ᱛᱚ ᱫᱮᱞᱟ ᱵᱚ ᱵᱷᱤᱛᱨᱤ ᱥᱮᱫ ᱵᱚ ᱵᱚᱞᱚᱱᱟ᱾ ᱟᱥᱛᱮ, ᱟᱪᱪᱷᱟ, ᱵᱚᱛᱚᱨ ᱜᱮ ᱵᱩᱡᱷᱟᱹᱜ ᱠᱟᱱᱟ᱾ ᱛᱚ ᱪᱚᱞᱚ᱾ ᱴᱤᱠᱤᱴ ᱵᱷᱟᱹᱭ᱾ ᱛᱚ ᱜᱟᱛᱮ ᱠᱚ, ᱱᱤᱛᱚᱜ ᱫᱚ ᱦᱟᱸᱜ ᱞᱮ ᱵᱳᱴᱤᱝ ᱞᱮ ᱪᱟᱹᱞᱩ ᱠᱮᱜᱼᱟ ᱞᱮ, ᱟᱨ ᱧᱮᱞ ᱫᱟᱲᱮᱭᱟᱞᱮ ᱠᱟᱱᱟ ᱯᱮ᱾ ᱟᱨ ᱤᱧ ᱢᱟᱲᱟᱝ ᱨᱤᱧ ᱫᱩᱲᱩᱵ ᱟᱠᱟᱱᱟ, ᱚᱱᱛᱮ ᱨᱮ ᱢᱮᱱᱟᱭᱟ ᱟᱥᱤᱥ, ᱢᱮᱱᱟᱭᱟ ᱞᱚᱠᱥᱢᱚᱱ, ᱢᱮᱱᱟᱭᱟ ᱱᱚᱛᱮ ᱨᱮ ᱨᱚᱧᱡᱚᱱ ᱵᱷᱟᱭ ᱢᱮᱱᱟᱭᱟ, ᱱᱚᱛᱮ ᱨᱮ ᱠᱟᱨᱛᱤᱠ ᱢᱮᱱᱟᱭᱟ᱾ ᱛᱚ ᱫᱮᱞᱟ ᱵᱚ ᱫᱟᱜ ᱵᱷᱤᱛᱤᱨ ᱥᱮᱫ ᱵᱚᱱ ᱪᱟᱞᱟᱣ ᱞᱮᱱ ᱜᱮ᱾ ᱟᱨ ᱠᱚ ᱧᱮᱞ ᱫᱟᱲᱮᱭᱟᱞᱮ ᱠᱟᱱᱟ᱾ ᱛᱚ ᱰᱨᱟᱭᱵᱷᱟᱨ ᱫᱚ ᱱᱟᱜ ᱵᱟᱨ ᱦᱚᱲ ᱟᱹᱠᱤᱱ, ᱟᱥᱤᱠ ᱟᱨ ᱞᱚᱠᱥᱢᱚᱱ, ᱟᱨ ᱟᱞᱮ ᱫᱚ ᱱᱟᱜ ᱢᱟᱲᱟᱝ ᱨᱮ᱾ ड्राइवर हूँ मैं। मेरे को बहुत मेहनत कर रहा है ये लोग। ए, थोड़ा ये अंदर में चलो यार। इधर स्टीयरिंग इधर दे दो। ᱛᱚ ᱛᱮᱦᱮᱧ ᱫᱚ ᱯᱷᱟᱥᱴ ᱴᱟᱭᱤᱢ ᱤᱧ ᱵᱳᱴᱤᱝ ᱮᱜᱼᱟ, ᱱᱚᱝᱠᱟ ᱛᱤᱥ ᱦᱚᱸ ᱵᱟᱹᱧ ᱵᱳᱴᱤᱝ ᱵᱟᱲᱟ ᱟᱠᱟᱫ ᱛᱟᱦᱮᱸᱫ᱾ ᱛᱚ ᱪᱟᱞᱟᱣ ᱵᱚᱱ᱾ इधर देखो, इधर हैंडल। अंदर से जाना चाहिए। घुमा, घुमा, घुमा। ᱛᱚ ᱪᱟᱞᱟᱜ ᱠᱟᱱ ᱜᱮᱭᱟᱞᱮ᱾ ᱛᱚ ᱧᱮᱞ ᱫᱟᱲᱮᱭᱟᱞᱮ ᱠᱟᱱᱟ ᱯᱮ ᱱᱟᱦᱟᱜ᱾ ᱛᱚ ᱟᱠᱥᱤ ᱮᱠᱞᱟ ᱯᱷᱮᱰ ᱞᱮᱭᱟ, ᱦᱮᱸ? ᱟᱠᱥᱤ ᱮᱠᱞᱟ ᱱᱟᱦᱟᱜ ᱯᱷᱮᱰ ᱞᱮᱭᱟ᱾ ᱛᱚ ᱟᱠᱥᱤ ᱱᱟᱦᱟᱜ ᱛᱤᱱᱟᱹᱜ ᱯᱩᱱ ᱦᱚᱲ ᱞᱟᱜᱟ ᱤᱭᱟᱹ ᱠᱟᱜ ᱞᱮᱭᱟ, ᱰᱚᱵᱚᱞ ᱠᱟᱜ ᱞᱮᱭᱟ ᱱᱟᱦᱟᱜ ᱫᱷᱟᱨᱟ ᱡᱮ᱾ घुमा तो। ᱛᱚ ᱧᱮᱞ ᱫᱟᱲᱮᱭᱟᱜ ᱠᱟᱱᱟ ᱯᱮ᱾ ᱦᱮᱸ᱾ इधर, इधर करो अभी। ᱛᱚ ᱟᱹᱰᱤ ᱢᱚᱡᱽ ᱜᱮ ᱵᱩᱡᱷᱟᱹᱜ ᱠᱟᱱᱟ, ᱵᱟᱝ ᱥᱮ? ᱚᱠᱚᱭ ᱯᱮ ᱵᱳᱴᱤᱝ ᱵᱟᱲᱟ ᱞᱮᱫ ᱛᱟᱵᱚᱱᱟ ᱥᱮ ᱵᱟᱝ? ᱜᱟᱛᱮ ᱠᱚ ᱧᱮᱞ ᱫᱟᱲᱮᱭᱟᱜ ᱠᱟᱱᱟ ᱯᱮ, ᱯᱩᱨᱟᱹ ᱫᱟᱜ ᱛᱟᱞᱟ ᱨᱮᱞᱮ ᱥᱮᱴᱮᱨᱮᱱᱟ᱾ ᱟᱨ ᱱᱚᱱᱛᱮ ᱨᱮ ᱯᱩᱨᱟᱹ ᱫᱟᱜ ᱯᱤᱪᱠᱟᱹᱨᱚᱜ ᱠᱟᱱᱟ, ᱯᱩᱨᱟᱹ ᱟᱹᱰᱤ ᱪᱚᱴ ᱨᱟᱠᱟᱵ ᱠᱟᱱᱟ᱾ ᱞᱟᱭᱤᱴ ᱠᱷᱟᱹᱛᱤᱨ ᱛᱮ ᱵᱟᱭ ᱧᱮᱞᱚᱜ ᱠᱟᱱᱟ ᱚᱱᱟ, ᱟᱨ ᱩᱱᱟᱹᱜ ᱪᱚᱴ ᱫᱷᱟᱹᱨᱤᱡ ᱯᱨᱮᱥᱟᱨ ᱠᱟᱛᱮ ᱪᱟᱞᱟᱜ ᱠᱟᱱᱟ᱾ चलो इधर से, चलो इधर से, इधर करो यार, इधर करो, रुको। ज्यादा नजदीक नहीं जाना। ज्यादा नजदीक नहीं जाना। ए, स्लो, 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 स्लो। मना किया है बोला। वो वाला बोला क्या उधर नहीं जाने के लिए? हाँ। ᱛᱚ ᱧᱮᱞ ᱫᱟᱲᱮᱭᱟᱜ ᱠᱟᱱᱟ ᱯᱮ, ᱱᱚᱰᱮ ᱯᱩᱨᱟᱹ ᱫᱟᱜ ᱯᱤᱪᱠᱟᱹᱨ ᱨᱟᱠᱟᱵ ᱠᱟᱱᱟ ᱟᱹᱰᱤ ᱪᱚᱴ᱾ ᱟᱨ ᱟᱞᱮ ᱱᱚᱣᱟ ᱥᱩᱨ ᱛᱟᱠᱟ ᱨᱮᱜᱮ ᱞᱮ ᱥᱮᱴᱮᱨ ᱞᱮᱱᱟᱞᱮ, ᱱᱤᱛᱚᱜ ᱦᱟᱸᱜ ᱞᱮ ᱨᱩᱣᱟᱹᱲ ᱠᱟᱱᱟ᱾ उसको पीछे पीछे जाएंगे क्या? ᱧᱮᱞ ᱫᱟᱲᱮᱭᱟᱜ ᱠᱟᱱᱟ ᱯᱮ᱾ फिर उधर से घूम के आएंगे। हमारा एक राउंड नहीं हुआ। ए, ठोकर हो जाएगा रे। ᱧᱮᱞ ᱫᱟᱲᱮᱭᱟᱜ ᱠᱟᱱᱟ ᱯᱮ, ᱢᱤᱫ ᱨᱟᱣᱩᱱᱰ ᱫᱚ ᱱᱟᱜ ᱦᱩᱭ ᱞᱮᱠᱟ ᱦᱩᱭ ᱠᱟᱱ ᱛᱟᱞᱮᱭᱟ, ᱛᱚ ᱚᱱᱟᱛᱮ ᱵᱟᱞᱮ ᱪᱟᱞᱟᱣ ᱦᱟᱛᱟᱲᱚᱜ ᱠᱟᱱᱟ ᱱᱟᱜ᱾ ᱛᱚ ᱪᱟᱞᱟᱜ ᱟᱞᱮ ᱢᱮᱱᱠᱷᱟᱱ ᱟᱬᱜᱚ ᱦᱚᱪᱚ ᱞᱮ, ᱚᱱᱟᱛᱮ ᱱᱚᱛᱮ ᱨᱮ ᱠᱟᱹᱴᱤᱡ ᱞᱮ ᱛᱤᱸᱜᱩ ᱠᱟᱱᱟ, ᱠᱟᱹᱴᱤᱡ ᱴᱟᱭᱤᱢ ᱯᱟᱥ ᱮᱫᱟ ᱞᱮ᱾ ᱛᱚ ᱛᱤᱱᱟᱹᱜ ᱞᱚᱜᱚᱱᱮᱢ ᱪᱟᱞᱟᱜᱼᱟ, ᱩᱱᱟᱹᱜ ᱞᱚᱜᱚᱱ ᱱᱟᱜ ᱩᱱᱤ ᱢᱮᱛᱟᱢᱟᱭ ᱟᱬᱜᱚᱱ ᱯᱮ, ᱟᱨ ᱚᱱᱟ ᱛᱮᱞᱮ ᱢᱮᱱᱟ ᱟᱯᱮ ᱢᱤᱫ ᱜᱷᱟᱹᱲᱤᱡ ᱱᱚᱛᱮ ᱨᱮᱯᱮ ᱛᱟᱦᱮᱸ ᱦᱟᱛᱟᱲᱚᱜᱼᱟ, ᱛᱟᱨᱯᱚᱨ ᱵᱚᱱ ᱪᱟᱞᱟᱜᱼᱟ ᱱᱟᱜ᱾ ᱛᱚ ᱪᱟᱞᱟᱜ ᱵᱚᱱ᱾ ᱟᱨ ᱱᱚᱛᱮ ᱨᱮ ᱱᱚᱣᱟ ᱫᱟᱜ ᱱᱟᱜ ᱠᱟᱹᱴᱤᱡ ᱠᱟᱹᱴᱤᱡ ᱦᱤᱡᱩᱜ ᱠᱟᱱᱟ, ᱯᱟᱹᱥᱤᱨ ᱦᱤᱡᱩᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ বাট আমি ফার্স্ট পেটে আসলে ধরে নেব, ধরে এখানে কাঁচা খাবি। কাঁচা খাই যাবো। হ্যাঁ। ଚାଲ, ଏଇନା ଯିବା, ଚାଲ। ସେଇଟା ଦେଖ, ଦୁଇ ଲୋଡ୍ କରିସାରିଲାଣି। ସେଇ ଲୋକଟା ଦୁଇ ଲୋଡ୍ କରିସାରିଲାଣି। ଖାଲି ତ ପେଡାଲ ମାରୁଛି, ମାରୁଛି। ପେଡାଲ ମାରି, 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 ମାରି। কোনো তাদের তো কোনো লোকসানই নেই, কোনো তেল লাগেনি, কিছু নেই। বাদ বাকি চাষ করে, হ্যাঁ, 500 টাকা দিয়ে দিই। ᱱᱚᱛᱮ ᱨᱮ ᱱᱩᱠᱩ ᱯᱮᱭᱟ ᱠᱚᱲᱟ ᱠᱚ ᱫᱩᱲᱩᱵ ᱟᱠᱟᱱ ᱛᱟᱞᱮᱭᱟ᱾ ᱱᱩᱭ ᱠᱚᱲᱟ ᱛᱟᱞᱮ ᱫᱚ ᱱᱟᱦᱟᱜ ᱠᱚᱲᱟ ᱫᱷᱟᱨᱟ ᱧᱚᱜ ᱜᱮ ᱛᱟᱞᱮ᱾ ଇଆଡ଼କୁ ବୁଲାଅ ଆମର। ଆରେ ସେଇଠି ବୁଲାଇବ। ଭିଡିଓ କର ୟାର। ଚାଲ, ଚାଲ, ଏଇଟା, ଏଇଟା ଚାଲ। ଭିଡିଓ କର, ନୌକାରେ ସେ ବାହୁଛି। ହଁ, ନୌକୁ ଚାହିଁଛି। ଏଟାରେ ବେଶୀ ଲୋକ ବସୁଛନ୍ତି ନା? ବେଶୀ ଲୋକ ବସୁଛନ୍ତି ନା? ଏଇଟା ମସ୍ତ ହେଇଛି ରେ। ମସ୍ତ ହେଇଛି ରେ ଏଇଟା। ଏଇ ବୋଟଟା ମସ୍ତ ହେଇଛି। ପୁରା ଦାରୁଣ ହେଇଛି। ଏ ଆଚ୍ଛା, ଠୁକୁରେ ନା କୋ, ଠୁକୁରେ ନା କୋ, ଠୁକୁରେ ନା କୋ। ଆକ୍ସିଡେଣ୍ଟ ହବ ପ୍ରାୟ, ଆକ୍ସିଡେଣ୍ଟ ହବ ପ୍ରାୟ ନାହିଁ। ଓହୋ। वाओ, नाइस। ठीक चला। ड्राइविंग अच्छा है यार। पूरा कपिल है। ᱛᱚ ᱯᱷᱟᱭᱱᱟᱞᱤ ᱟᱞᱮᱭᱟᱜ ᱴᱟᱭᱤᱢ ᱦᱩᱭ ᱠᱟᱱᱟ᱾ ᱛᱚ ᱱᱤᱛᱚᱜ ᱫᱚ ᱱᱟᱦᱟᱜ ᱱᱚᱰᱮ ᱞᱮ ᱵᱟᱹᱜᱤ ᱦᱚᱴᱚ ᱛᱮᱞᱮ ᱨᱟᱠᱟᱵ ᱡᱚᱝᱟ ᱱᱟᱦᱟᱜ᱾ ᱛᱚ ᱪᱟᱞᱟᱜ ᱠᱟᱱ ᱜᱮᱭᱟ ᱱᱟᱦᱟᱜ᱾ ᱫᱮᱞᱟ ᱵᱚᱱ ᱥᱮᱴᱮᱨ ᱞᱮᱱ ᱜᱮ, ᱛᱟᱨᱯᱚᱨᱮ ᱵᱚᱱ ᱟᱬᱜᱚᱱ ᱛᱮᱵᱚᱱ ᱥᱮᱱᱚᱜᱼᱟ ᱱᱟᱦᱟᱜ᱾ ᱪᱮᱫ ᱠᱚ ᱠᱟᱹᱯᱚᱜ ᱠᱟᱱᱟ ᱞᱟᱹᱵᱩ? ᱛᱮᱠᱤ ᱥᱮ ᱵᱚᱨᱟ ᱪᱮᱫ ᱞᱮᱠᱟ? ᱪᱮᱫ ᱵᱤᱱ ᱪᱟᱞᱟᱜᱼᱟ? ᱟᱨ ᱟᱹᱰᱤ ᱜᱟᱱ ᱦᱚᱲ ᱠᱚ ᱛᱟᱺᱜᱤ ᱟᱠᱟᱫ ᱫᱮᱡᱚᱜ ᱞᱟᱹᱜᱤᱫ ᱠᱚ᱾ ᱛᱚ ᱡᱚᱛᱚ ᱦᱚᱲ ᱦᱟᱹᱴᱤᱧ ᱦᱟᱹᱴᱤᱧ ᱵᱚᱱ ᱫᱮᱡᱚᱜᱼᱟ᱾ ᱡᱚᱛᱚ ᱜᱮ ᱫᱮᱡ ᱥᱟᱱᱟ᱾ ᱛᱚ ᱟᱞᱮ ᱫᱚ ᱦᱩᱭᱮᱱ ᱛᱟᱞᱮᱭᱟ, 100 ᱴᱟᱠᱟ ᱨᱮᱭᱟᱜ ᱯᱩᱭᱥᱟᱹ ᱩᱴᱷᱟᱹᱣᱮᱱ ᱛᱟᱞᱮᱭᱟ᱾ ᱛᱚ ᱫᱮᱞᱟ ᱵᱚ᱾ ᱜᱟᱛᱮ ᱠᱚ, ᱱᱚᱰᱮ ᱫᱚ ᱱᱟᱜ ᱡᱚᱵᱚᱨᱫᱚᱥᱛᱤ ᱢᱮᱱᱟᱜ ᱠᱚᱣᱟ᱾ ᱛᱚ ᱫᱮᱞᱟ ᱵᱚᱱ ᱧᱮᱞ ᱞᱮᱠᱚ ᱜᱮ᱾ ᱜᱤᱛᱤᱡ ᱠᱟᱱᱟ ᱠᱚ᱾ ᱱᱚᱰᱮ᱾ ᱱᱚᱰᱮ ᱡᱚᱲᱟ ᱦᱚᱥᱛᱤ᱾ ᱩᱱᱤ ᱦᱟᱸᱰᱮ ᱢᱤᱫᱴᱮᱱ ᱢᱮᱱᱟᱭᱟ᱾ ᱟᱪᱪᱷᱟ, ᱱᱩᱠᱩ ᱫᱚ ᱪᱤᱞᱤ ᱠᱟᱱᱟ ᱠᱚ? ᱪᱤᱞᱤ ᱠᱟᱱᱟ ᱠᱚ ᱤᱧ ᱵᱟᱹᱧ ᱵᱟᱲᱟᱭᱟ, ᱥᱮᱞᱮᱫ ᱞᱮᱠᱟ ᱠᱚ ᱧᱮᱞᱚᱜ ᱠᱟᱱᱟ᱾ ᱱᱚᱰᱮ ᱢᱮᱱᱟᱜ ᱠᱚᱣᱟ᱾ ᱱᱚᱰᱮ ᱫᱚ ᱥᱤᱞᱤᱯ ᱢᱮᱱᱟᱜ ᱠᱚᱣᱟ, ᱠᱚ ᱧᱮᱞ ᱫᱟᱲᱮᱭᱟᱜ ᱠᱟᱱᱟ ᱠᱟᱱ᱾ ᱥᱚᱠᱛᱚ ᱰᱷᱮᱨ ᱢᱮᱱᱟᱜ ᱠᱚᱣᱟ᱾ ᱱᱩᱠᱩ ᱱᱚᱣᱟ ᱠᱚᱨᱮ ᱜᱤᱫᱽᱨᱟᱹ ᱠᱚ ᱢᱮᱱᱟᱜ ᱠᱚᱣᱟ, ᱠᱟᱹᱴᱤᱡ ᱠᱟᱹᱴᱤᱡ ᱦᱚᱯᱚᱱ ᱠᱚ ᱛᱟᱠᱚ᱾ ᱟᱨ ᱥᱮᱬᱟ ᱠᱚ ᱢᱮᱱᱟᱜ ᱠᱚᱣᱟ, ᱟᱹᱲᱭᱟᱹ ᱠᱚ ᱢᱮᱱᱟᱜ ᱠᱚᱣᱟ, ᱫᱮᱨᱮᱧ ᱟᱠᱟᱫ ᱠᱚᱣᱟ ᱥᱮᱬᱟ ᱥᱮᱬᱟ᱾ ᱛᱚ ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱜᱟᱛᱮ ᱠᱚ, ᱱᱚᱰᱮ ᱫᱚ ᱦᱟᱹᱛᱤ ᱧᱮᱞ ᱛᱟᱵᱚᱱ ᱯᱮ, ᱟᱹᱰᱤ ᱥᱩᱨ ᱠᱷᱚᱱᱤᱧ ᱫᱮᱠᱷᱟᱣ ᱟᱯᱮ ᱠᱟᱱᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱯᱷᱳᱴᱳ ᱠᱚ ᱵᱷᱤᱰᱤᱭᱳ ᱠᱚ ᱵᱮᱱᱟᱣ ᱞᱟᱹᱜᱤᱫ ᱟᱨ ᱩᱴᱷᱟᱹᱣ ᱞᱟᱹᱜᱤᱫ ᱟᱹᱰᱤ ᱢᱚᱡᱽ ᱡᱟᱭᱜᱟ ᱠᱟᱱᱟ᱾ ᱛᱚ ᱱᱚᱰᱮ ᱟᱹᱰᱤ ᱜᱟᱱ ᱦᱚᱲ ᱦᱮᱡ ᱠᱟᱛᱮ ᱯᱷᱳᱴᱳ ᱠᱚ ᱵᱷᱤᱰᱤᱭᱳ ᱠᱚ ᱩᱴᱷᱟᱹᱜ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟ, ᱢᱤᱫᱴᱮᱱ ᱫᱷᱤᱨᱤ ᱠᱷᱚᱱ ᱫᱟᱜ ᱦᱤᱡᱩᱜ ᱠᱟᱱᱟ᱾ ᱛᱚ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱟᱞᱮ ᱦᱚᱸ ᱱᱚᱰᱮ ᱯᱷᱳᱴᱳ ᱠᱚᱞᱮ ᱩᱴᱷᱟᱹᱣ ᱵᱟᱲᱟᱭᱮᱱᱟ᱾ ᱤᱱᱟᱹ ᱯᱚᱨᱮ ᱱᱟᱜ ᱦᱟᱱᱛᱮ ᱢᱟᱲᱟᱝ ᱥᱮᱫ ᱞᱮ ᱪᱟᱞᱟᱜᱼᱟ᱾ ᱛᱚ ᱱᱩᱠᱤᱱ ᱠᱤᱱ ᱪᱤᱞᱤ ᱠᱟᱱᱟ? ᱥᱟᱨᱟᱢ ᱞᱮᱠᱟ ᱠᱤᱱ ᱧᱮᱞᱚᱜ ᱠᱟᱱᱟ᱾ ᱵᱟᱨᱭᱟ ᱢᱮᱱᱟᱜ ᱠᱤᱱᱟ᱾ ᱩᱱᱤ ᱦᱟᱱᱛᱮ ᱨᱮ ᱢᱤᱫᱴᱮᱱ ᱢᱮᱱᱟᱭᱟ, ᱯᱮᱭᱟ ᱥᱟᱨᱟᱢ ᱞᱮᱠᱟᱱᱟ ᱠᱚ᱾ ᱫᱟᱜ ᱠᱤᱱ ᱧᱩᱭᱮᱫᱼᱟ ᱥᱮ ᱪᱮᱫ ᱠᱚᱠᱤᱱ ᱡᱚᱢᱮᱫᱼᱟ, ᱚᱱᱟ ᱵᱷᱤᱛᱨᱤ ᱨᱮ ᱢᱮᱱᱟᱜ ᱛᱟᱹᱠᱤᱱᱟ᱾ ఇదిగో. వదిలేసేయండి, పక్కన పెట్టేసేయండి, ఇప్పుడు వద్దు. निकाला उसने। बोले, मुंडी निकाला बाहर। कहाँ पर? बर्थडे में तो मुंडी निकाला। पूरे मार। ये तो मेरा फोन में होना चाहिए। বেশি, এটা জায়গা, এই জায়গা হ্যাং বেশি। ये घड़ियाल है, नेम की है। মোটা এটা কি করে? मगरमच्छ में 15 फुट रो। তাহলে 15 ফুট রে পারে, 15 ফুট রে রোটা কম হয়ে যায়। ᱛᱚ ᱜᱟᱛᱮ ᱠᱚ, ᱟᱹᱰᱤ ᱵᱟᱝ ᱴᱷᱤᱠ ᱞᱮ ᱫᱟᱬᱟ ᱠᱮᱜᱼᱟ, ᱫᱟᱬᱟ ᱫᱟᱬᱟ ᱛᱮ ᱯᱩᱨᱟᱹ ᱞᱮ ᱦᱟᱞᱤᱭᱟ ᱪᱟᱵᱟᱭᱮᱱᱟᱞᱮ᱾ ᱟᱨ ᱱᱤᱛᱚᱜ ᱫᱚ ᱱᱟᱦᱟᱜ ᱞᱮ ᱩᱰᱩᱠᱚᱜ ᱠᱟᱱᱟ, ᱱᱚᱣᱟ ᱫᱚ ᱩᱰᱩᱠᱚᱜ ᱦᱚᱨ ᱠᱟᱱᱟ᱾ ᱛᱚ ᱪᱚᱞᱚ ᱵᱚ ᱩᱰᱩᱠ ᱞᱮᱱ ᱜᱮᱵᱚ᱾ ᱛᱚ ᱜᱟᱛᱮ ᱠᱚ, ᱟᱨ ᱢᱤᱫᱴᱮᱱ ᱡᱤᱱᱤᱥ ᱱᱚᱰᱮ ᱱᱳᱴᱤᱥ ᱛᱟᱵᱚᱱ ᱯᱮ, ᱱᱚᱜᱼᱚᱭ ᱢᱤᱫᱴᱮᱱ ᱵᱩᱥᱩᱵ ᱚᱲᱟᱜ ᱠᱚ ᱵᱮᱱᱟᱣ ᱟᱠᱟᱫᱼᱟ᱾ ᱯᱩᱨᱟᱹ ᱟᱹᱛᱩ ᱞᱮᱠᱟ ᱜᱮ ᱱᱚᱣᱟ ᱚᱲᱟᱜ ᱧᱮᱞ ᱞᱮᱠᱷᱟᱱ ᱜᱮ ᱯᱷᱤᱞᱤᱝᱥ ᱩᱱᱟᱹᱜ ᱦᱤᱡᱩᱜ ᱠᱟᱱᱟ᱾ ᱛᱚ ᱱᱚᱱᱛᱮ ᱨᱮᱦᱚᱸ ᱵᱩᱥᱩᱵ ᱚᱲᱟᱜ ᱵᱮᱱᱟᱣ ᱠᱚ ᱵᱟᱲᱟᱭ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱩᱥᱩᱵ ᱛᱮᱠᱚ ᱵᱮᱱᱟᱣ ᱟᱠᱟᱫᱼᱟ᱾ ᱛᱚ ᱫᱟᱠᱟ ᱨᱮᱸᱜᱮᱡ ᱠᱮᱫ ᱞᱮᱭᱟ, ᱟᱨ ᱱᱚᱣᱟ ᱞᱮ ᱡᱚᱢ ᱞᱟᱹᱜᱤᱫ᱾ ᱟᱨ ᱱᱚᱣᱟ 60 ᱴᱟᱠᱟ ᱯᱩᱭᱥᱟᱹ ᱤᱫᱤ ᱠᱟᱜᱼᱟ᱾ ᱱᱚᱰᱮ ᱪᱮᱫ ᱪᱮᱫ ᱠᱚ ᱮᱢ ᱟᱠᱟᱫ ᱧᱮᱞ ᱯᱮ᱾ ᱱᱚᱣᱟ ᱫᱚ ᱦᱩᱭᱩᱜ ᱠᱟᱱᱟ ᱢᱮᱨᱞᱮᱡ ᱵᱤᱞᱤ᱾ ᱱᱚᱣᱟ ᱫᱚ ᱢᱮᱨᱞᱮᱡ ᱵᱤᱞᱤ ᱦᱚᱸ ᱱᱚᱰᱮ ᱠᱚ ᱟᱹᱠᱷᱨᱤᱧᱮᱜᱼᱟ᱾ ᱟᱨ ᱱᱚᱣᱟ ᱦᱩᱭᱩᱜ ᱠᱟᱱᱟ, ᱱᱚᱣᱟ ᱪᱮᱫ ᱠᱟᱱᱟ? ᱱᱚᱣᱟ ᱫᱚ ᱛᱚᱨᱵᱩᱡᱽ, ᱛᱚᱨᱵᱩᱡᱽ ᱠᱟᱱᱟ᱾ ᱟᱨ ᱱᱚᱣᱟ ᱫᱚ ᱚᱢᱨᱤᱛ ᱠᱟᱱᱟ᱾ ᱟᱨ ᱱᱚᱣᱟ ᱫᱚ ᱛᱚᱨᱵᱩᱡᱽ, ᱚᱢᱨᱤᱛ ᱟᱨ ᱪᱮᱫ ᱠᱟᱱᱟ? ᱛᱚᱨᱵᱩᱡᱽ, ᱚᱢᱨᱤᱛ ᱟᱨ ᱱᱚᱣᱟ ᱢᱮᱨᱞᱮᱡ᱾ ᱛᱚ ᱫᱮᱞᱟ ᱵᱚ ᱡᱚᱢ ᱞᱮᱜᱮ ᱵᱚ᱾